ᱪᱚᱣᱲᱟ ᱠᱮᱫᱟ? ᱚᱱᱟ ᱫᱷᱟᱨᱮ ᱫᱚ ᱵᱮᱨᱤᱠᱮᱰ ᱮᱢ ᱠᱟᱱᱟ, ᱚᱸᱰᱮ ᱠᱷᱚᱱ ᱱᱚᱛᱮ ᱯᱩᱨᱟᱹ ᱯᱷᱟᱸᱠᱟ ᱚᱸᱰᱮ ᱫᱚᱠᱟᱱ᱾ ᱢᱤᱫ ᱫᱚ ᱵᱟᱭ ᱤᱭᱟᱹ ᱠᱟᱫᱟ, ᱵᱟᱹᱭ ᱵᱟᱹᱭ ᱛᱮᱜᱮ ᱤᱭᱟᱹ ᱠᱟᱫᱟ᱾ ᱜᱚᱞᱤ ᱠᱷᱚᱱᱟᱜ ᱱᱚᱰᱮ ᱠᱚᱨᱱᱟᱨ᱾ ᱢᱚᱴ ᱦᱟᱲᱟᱢᱮ ᱪᱟᱞᱟᱣ ᱠᱟᱱᱟ᱾ ᱧᱮᱞᱮ ᱢᱮ ᱢᱟ, ᱩᱱᱟᱹᱜ ᱫᱟᱭᱤᱛᱛᱚ ᱢᱮᱱᱟᱜ ᱛᱟᱢᱟ, ᱪᱮᱫᱟᱜ? ᱧᱮᱞᱮ ᱢᱮ, ᱚᱸᱰᱮ ᱪᱟᱞᱟᱣ ᱠᱟᱛᱮ ᱧᱮᱞ ᱢᱮ, ᱫᱩᱲᱩᱵ ᱨᱮ᱾ ᱱᱩᱠᱩ ᱫᱚ ᱪᱮᱫ ᱧᱟᱢ? ᱦᱮᱸ, ᱱᱩᱠᱩ ᱫᱚ ᱴᱷᱤᱠ ᱜᱮᱭᱟ᱾ ᱞᱟᱛᱟᱨ ᱛᱮᱜᱮ ᱫᱚ ᱵᱟᱭ ᱥᱟᱵ ᱜᱮᱭᱟ᱾ ᱞᱟᱛᱟᱨ ᱛᱮᱫᱚ ᱵᱟᱭ ᱥᱟᱵ ᱜᱮᱭᱟ᱾ ᱜᱳᱞᱟᱭ ᱢᱮ᱾ ᱵᱟᱦ᱾ ᱵᱟᱭᱨᱮ ᱠᱷᱚᱱ ᱫᱚ ᱵᱟᱝ, ᱤᱭᱟᱹ ᱨᱮ, ᱠᱷᱩᱱᱴᱤ ᱨᱮ᱾ ᱠᱷᱩᱱᱴᱤ ᱨᱮ᱾ ᱠᱚᱲᱟ ᱠᱚ ᱫᱟᱜ᱾ ᱫᱟᱜ ᱤᱫᱤ ᱢᱮ ᱫᱚ, ᱚᱱᱟ ᱰᱮᱨᱟᱢ ᱯᱚᱨᱡᱚᱱᱛᱚ᱾ ᱫᱟᱜ ᱠᱮᱫᱟ᱾ ᱫᱟᱜ ᱫᱩᱞ ᱛᱟᱦᱞᱮ ᱴᱷᱤᱠ ᱜᱮᱭᱟ, ᱡᱩᱫᱤ ᱵᱟᱭ ᱫᱩᱞᱟ, ᱜᱟᱯᱟ ᱩᱱᱤ ᱜᱟᱹᱲᱤ ᱴᱟᱜ ᱫᱩᱞ ᱤᱫᱤᱭᱟ ᱠᱚ᱾ ᱜᱳᱞ ᱟᱨ ᱵᱟᱝ ᱠᱚ ᱜᱳᱞ᱾ ᱵᱟᱝ, ᱜᱳᱞ ᱢᱤᱫᱴᱟᱝ ᱡᱤᱛᱟᱹᱣ ᱮᱱᱟ ᱥᱮ ᱵᱟᱝ ᱠᱚ? ᱚᱠᱟᱨᱮ ᱡᱤᱛᱟᱹᱣ ᱮᱱᱟ? ᱜᱳᱞ ᱠᱚ᱾ ᱵᱤᱢᱚᱞ, ᱚᱸᱰᱮ ᱫᱚᱦᱚ ᱠᱟᱜ ᱢᱮ, ᱚᱸᱰᱮ ᱫᱟᱜ᱾ ᱚᱱᱟ ᱰᱮᱨᱟᱢ ᱤᱫᱤ ᱢᱮ, ᱰᱮᱨᱟᱢ᱾ ᱡᱳᱨ ᱛᱮ ᱛᱤᱭᱳᱜ ᱦᱩᱭᱩᱜᱼᱟ᱾ ᱦᱮᱸ, ᱥᱮᱢᱤᱯᱷᱟᱭᱱᱟᱞ᱾ ᱠᱚᱲᱟ ᱠᱚ᱾ ᱦᱩᱭᱩᱜ ᱠᱟᱱᱟ ᱨᱮᱡᱟᱞᱴ, ᱮᱲᱮ ᱟᱞᱚ ᱯᱮ᱾ ᱦᱩᱭᱩᱜ ᱠᱟᱱᱟ ᱮᱲᱮ᱾ ᱪᱮᱫ ᱦᱩᱭᱩᱜ ᱠᱟᱱᱟ? ᱦᱩᱭᱩᱜ ᱠᱟᱱᱟ ᱨᱮᱡᱟᱞᱴ᱾ ᱪᱮᱫ ᱦᱩᱭᱩᱜ ᱠᱟᱱᱟ? ᱜᱤᱫᱽᱨᱟᱹ ᱟᱹᱣᱨᱤ ᱦᱩᱭᱩᱜᱼᱟ, ᱦᱩᱭᱩᱜ ᱠᱟᱱᱟ᱾ ᱦᱩᱭᱩᱜ ᱠᱟᱱᱟ ᱨᱮᱡᱟᱞᱴ᱾ ᱵᱷᱟᱜᱽᱱᱟ, ᱪᱮᱫ ᱦᱩᱭᱩᱜ ᱠᱟᱱᱟ ᱦᱳ? ᱧᱟᱢ᱾ ᱵᱟᱝ ᱠᱟᱱᱟ, ᱧᱮᱞ ᱢᱮ᱾ ᱵᱟᱝ ᱠᱟᱱᱟ, ᱧᱮᱞ ᱢᱮ᱾ ᱪᱮᱫ ᱦᱳ? ᱦᱩᱭᱩᱜ ᱠᱟᱱᱟ? ᱦᱩᱭᱩᱜ ᱠᱟᱱ ᱠᱷᱟᱱ ᱫᱚ ᱪᱮᱫ ᱦᱩᱭᱩᱜ ᱠᱟᱱᱟ? ᱵᱟᱭᱨᱮ ᱥᱮᱫ ᱟᱞᱚ ᱪᱟᱞᱟᱜ ᱢᱮ᱾ ᱚᱠᱚᱭᱴᱟᱜ ᱤᱭᱟᱹ? ᱤᱧ ᱜᱚᱞᱯᱚᱭ ᱠᱟᱱ ᱜᱮ ᱦᱟᱨᱟᱜ ᱠᱟᱱᱟ᱾ ᱤᱧ ᱜᱚᱞᱯᱚᱭ ᱠᱟᱱ ᱜᱮ ᱦᱟᱨᱟᱜ ᱠᱟᱱᱟ᱾ ᱢᱟᱢᱟ᱾ ᱦᱮᱸ ᱠᱟᱱᱟ ᱥᱮ ᱵᱟᱝ? ᱞᱟᱹᱭ ᱫᱟ ᱵᱟᱝᱠᱷᱟᱱ ᱪᱮᱫ ᱞᱟᱹᱭ ᱫᱟ ᱵᱟᱝ ᱠᱟᱱᱟ᱾ ᱚᱱᱟ ᱠᱟᱛᱷᱟ ᱫᱚ ᱟᱞᱚᱯᱮ ᱞᱟᱹᱭᱟ᱾ ᱪᱮᱫᱟᱜ ᱫᱚᱢ ᱟᱫᱚᱜᱼᱟ? ᱦᱟᱱᱮ ᱵᱚᱞ ᱫᱚ ᱦᱟᱲᱟᱢ ᱫᱚ ᱪᱮᱫ? ᱦᱮᱸ ᱦᱳ, ᱚᱱᱠᱟᱱ ᱠᱟᱛᱷᱟ ᱫᱚ ᱵᱟᱝ ᱠᱚ ᱞᱟᱹᱭᱟ᱾ ᱟᱫᱚᱜᱼᱟᱭᱟ? ᱦᱮᱸ? ᱪᱮᱫᱟᱜ ᱫᱚᱢ ᱟᱫᱚᱜᱼᱟᱭᱟ? ᱚᱠᱚᱭ ᱠᱟᱱᱟᱭ ᱩᱱᱤ ᱵᱟᱹᱧ ᱦᱟᱯᱮ? ᱦᱳᱭ᱾ ᱳ, ᱟᱫᱚ ᱪᱮᱫᱟᱜ ᱫᱚᱢ ᱟᱫᱚᱜᱼᱟᱭᱟ? ᱦᱮᱸ, ᱩᱱᱤ ᱫᱚ ᱢᱟᱹᱡᱷᱤ ᱜᱚᱢᱠᱮ ᱠᱟᱱᱟᱭ᱾ ᱛᱚᱵᱮ? ᱤᱧ ᱫᱚ ᱦᱟᱱᱠᱩ ᱴᱤᱢ ᱨᱤᱱᱤᱧ ᱢᱚᱱᱮ ᱵᱟᱝ, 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 ᱚᱱᱟ ᱟᱵᱟᱨ ᱠᱟᱛᱷᱟ ᱠᱟᱱᱟ᱾ ᱤᱧ ᱦᱚᱭᱛᱚᱢ ᱵᱷᱩᱞ ᱟᱠᱟᱫᱟ, ᱤᱧ ᱟᱫᱚ ᱫᱟᱲᱟ᱾ মানুষের মধ্যে ভুল হবে। ᱦᱮᱸ? ᱟᱞᱮ ᱦᱚᱭᱛᱳ ᱪᱮᱫ? ᱟᱪᱪᱷᱟ, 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 ᱴᱷᱤᱠ ᱟᱪᱷᱮ᱾ ᱳ᱾ ᱵᱟᱞᱮ ᱵᱟᱲᱟᱭᱟ, ᱵᱟᱞᱮ ᱴᱷᱤᱠ᱾ ᱦᱮᱸ, ᱟᱫᱚ ᱜᱟᱯᱟᱭ ᱦᱤᱡᱩᱜ ᱠᱟᱱᱟ ᱛᱚ᱾ ᱦᱮᱸ, ᱦᱳ᱾